ᱱᱤᱛᱚᱝ ᱦᱚᱸ ᱫᱩᱱᱤᱭᱟᱹ ᱨᱮ ᱱᱚᱝᱠᱟᱱ ᱦᱚᱲ ᱢᱮᱱᱟᱜ ᱟᱠᱟᱫ ᱠᱚᱜᱮᱭᱟ, ᱡᱟᱦᱟᱸ ᱫᱩᱠ ᱠᱚ ᱧᱮᱞ ᱞᱮᱠᱷᱟᱱ ᱜᱚᱲᱚᱜ ᱞᱟᱹᱜᱤᱫ ᱠᱚ ᱢᱟᱲᱟᱝ ᱦᱤᱡᱩᱜᱼᱟ᱾ ᱟᱨ ᱱᱚᱝᱠᱟ ᱜᱮ ᱱᱩᱠᱩ ᱯᱩᱱᱭᱟᱹ ᱴᱩᱣᱟᱹᱨ ᱜᱤᱫᱟᱹᱨᱟᱜ ᱫᱩᱠ ᱧᱮᱞ ᱠᱟᱛᱮᱫ ᱟᱹᱰᱤ ᱟᱭᱢᱟ ᱦᱚᱲ ᱜᱚᱲᱚᱜ ᱨᱮᱠᱚ ᱚᱰᱚᱠ ᱟᱠᱟᱱᱟ᱾ ᱟᱯᱮ ᱠᱚ ᱥᱟᱢᱟᱝ ᱨᱮ ᱟᱹᱠᱤᱱᱤᱡ ᱠᱟᱠᱟ ᱵᱟᱵᱟ ᱛᱮᱦᱮᱧ 6800 ᱴᱟᱠᱟ ᱞᱤᱧ ᱮᱢᱟ ᱠᱚ ᱠᱟᱱᱟ᱾ ᱱᱚᱜᱼᱚᱭ ᱛᱚ ᱦᱚᱞᱟ ᱜᱮ ᱱᱚᱣᱟ ᱱᱤᱭᱩᱡᱽ ᱨᱮᱵᱚ ᱚᱰᱚᱠ ᱞᱮᱫᱼᱟ ᱫᱚ, ᱯᱩᱱᱭᱟᱹ ᱴᱩᱣᱟᱹᱨ ᱜᱤᱫᱟᱹᱨ ᱦᱟᱞᱮ ᱰᱟᱞᱮ ᱨᱮ ᱢᱮᱱᱟᱜ ᱟᱠᱟᱫ ᱠᱚᱣᱟ, ᱡᱚᱢᱟᱜ ᱡᱚᱢ ᱧᱟᱢ ᱞᱟᱹᱜᱤᱫ ᱠᱚ ᱢᱩᱥᱠᱤᱞᱚᱜ ᱠᱟᱱᱟ᱾ ᱟᱨ ᱵᱟᱝᱢᱟ 13 ᱵᱚᱪᱷᱚᱨ ᱨᱤᱱ ᱢᱟᱨᱟᱝ ᱠᱩᱲᱤ ᱜᱤᱫᱟᱹᱨ ᱫᱩᱢᱱᱤ ᱵᱟᱥᱠᱮ ᱟᱡ ᱨᱤᱱ ᱵᱚᱠᱚᱛ ᱠᱚᱲᱟ ᱠᱩᱲᱤ ᱠᱚ ᱱᱟᱞᱦᱟ ᱛᱩᱢᱟᱹᱞ ᱠᱟᱛᱮᱫ ᱮ ᱟᱹᱥᱩᱞᱮᱫ ᱠᱚᱣᱟ᱾ ᱱᱚᱣᱟ ᱠᱷᱚᱵᱚᱨ ᱚᱰᱚᱠᱮᱱ ᱛᱟᱭᱚᱢ ᱠᱷᱟᱱ ᱜᱮ ᱟᱵᱚᱨᱤᱱ ᱟᱹᱰᱤᱜᱟᱱ ᱥᱚᱦᱚᱡᱳᱜᱤ ᱦᱚᱲ ᱠᱚ ᱟᱹᱰᱤᱜᱟᱱ ᱯᱩᱭᱥᱟᱹ ᱠᱟᱹᱣᱰᱤ ᱠᱚᱠᱚ ᱵᱷᱮᱡᱟ ᱠᱮᱜᱼᱟ ᱫᱚ ᱩᱱᱠᱩ ᱜᱤᱫᱟᱹᱨ ᱞᱟᱹᱜᱤᱫ᱾ ᱟᱨ ᱚᱱᱟ ᱜᱚᱲᱚ ᱥᱚᱦᱚᱡᱳᱜᱽ ᱯᱩᱭᱥᱟᱹ ᱠᱟᱹᱣᱰᱤ ᱤᱫᱤ ᱞᱮᱠᱟ ᱛᱮᱜᱮ ᱡᱚᱜᱽᱫᱤᱥ ᱢᱩᱨᱢᱩ ᱥᱮᱛᱟᱜ ᱥᱮᱛᱟᱜ ᱨᱮ ᱛᱮᱦᱮᱧ ᱟᱠᱚ ᱟᱹᱛᱩᱭ ᱥᱮᱴᱮᱨ ᱞᱮᱱᱟ᱾ ᱫᱤᱥᱚᱢ ᱯᱮᱲᱟ ᱡᱚᱛᱚ ᱠᱚᱜᱮ ᱡᱚᱦᱟᱨ᱾ ᱟᱹᱞᱤᱧ ᱡᱚᱜᱽᱫᱤᱥ ᱢᱩᱨᱢᱩ᱾ ᱱᱤᱛᱚᱜ ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱨᱮᱭᱟᱜ ᱴᱷᱟᱹᱠᱩᱨᱢᱩᱸᱰᱟᱹ ᱵᱞᱚᱠ, ᱠᱮᱥᱮᱰᱤᱦᱟᱹ ᱯᱚᱧᱪᱟᱭᱮᱛ, ᱟᱹᱛᱩ ᱫᱚ ᱦᱩᱭᱩᱜ ᱠᱟᱱᱟ ᱪᱟᱱᱫᱤᱠᱷᱚᱢᱚ᱾ ᱟᱯᱮ ᱫᱤᱥᱚᱢ ᱯᱮᱲᱟ ᱯᱮ ᱵᱷᱤᱰᱤᱭᱳ ᱯᱮ ᱧᱮᱞ ᱞᱟ, ᱢᱤᱫ ᱵᱷᱤᱰᱤᱭᱳ ᱱᱩᱠᱩ ᱯᱩᱱᱭᱟᱹ ᱴᱩᱣᱟᱹᱨ ᱜᱤᱫᱽᱨᱟᱹ, ᱡᱤᱱᱛᱟᱹ ᱴᱩᱣᱟᱹᱨ, ᱱᱚᱣᱟ ᱫᱚᱠᱚ ᱢᱮᱛᱟᱜᱼᱟ ᱴᱩᱣᱟᱹᱨ, ᱴᱩᱣᱟᱹᱨ ᱠᱷᱚᱱ ᱡᱤᱱᱛᱟᱹ ᱴᱩᱣᱟᱹᱨ ᱜᱤᱫᱽᱨᱟᱹ᱾ ᱵᱟᱵᱟ ᱫᱚ 2 ᱥᱮᱨᱢᱟ ᱢᱟᱲᱟᱝ ᱮ ᱵᱚᱸᱜᱟᱭᱮᱱᱟ᱾ ᱟᱭᱳ ᱫᱚ 10-15 ᱫᱤᱱ ᱵᱷᱚᱫᱨᱚᱠ ᱱᱟᱞᱦᱟ ᱠᱟᱹᱢᱤ ᱪᱟᱞᱟᱣ ᱞᱮᱱ ᱛᱟᱦᱮᱱᱮ᱾ ᱱᱟᱞᱦᱟ ᱠᱟᱹᱢᱤ ᱠᱷᱚᱱ ᱜᱮ ᱟᱭᱳ ᱫᱚᱭ ᱡᱟᱶᱟᱭᱮᱱᱟ᱾ ᱛᱚ ᱟᱹᱛᱩ ᱨᱤᱱᱤᱡ ᱢᱤᱫ ᱱᱚᱝᱠᱟᱱ ᱥᱤᱠᱠᱷᱤᱛ ᱠᱚᱲᱟ ᱜᱤᱫᱽᱨᱟᱹ, ᱢᱤᱫ ᱩᱱᱤ ᱦᱚᱸ ᱟᱹᱰᱤ ᱥᱟᱨᱦᱟᱣ ᱞᱤᱧ ᱮᱢᱟᱭᱟ᱾ ᱟᱹᱞᱤᱧᱮ ᱯᱷᱳᱱ ᱟᱫ ᱞᱤᱧ ᱛᱟᱦᱮᱸᱫ, ᱟᱞᱮ ᱟᱹᱛᱩ ᱫᱷᱚᱱᱪᱤᱛᱨᱤ ᱛᱮ ᱯᱷᱳᱱ ᱠᱮᱜᱼᱟᱭ᱾ ᱟᱹᱞᱤᱧ ᱯᱷᱳᱱ ᱧᱟᱢ ᱛᱟᱨᱟ ᱚᱱᱠᱟ ᱜᱮ ᱟᱹᱛᱩ ᱞᱤᱧ ᱥᱮᱴᱮᱨ ᱞᱮᱱᱟ᱾ ᱟᱹᱛᱩ ᱞᱤᱧ ᱥᱮᱴᱮᱨ ᱞᱮᱱ ᱛᱟᱦᱮᱸᱫ, ᱱᱩᱠᱩ ᱯᱩᱯᱩᱱᱤᱭᱟᱹ ᱜᱤᱫᱽᱨᱟᱹ ᱩᱛᱤ ᱥᱩᱛᱤ ᱠᱚ ᱨᱟᱜᱮᱫ ᱛᱟᱦᱮᱸᱫ, ᱥᱟᱶᱛᱮ ᱟᱹᱞᱤᱧ ᱦᱚᱸᱞᱤᱧ ᱨᱟᱜ ᱢᱮᱥᱟ ᱠᱮᱫᱟ᱾ ᱪᱟᱸᱫᱚ ᱵᱚᱸᱜᱟ ᱵᱷᱮᱭᱟ, ᱛᱚ ᱚᱱᱟ ᱵᱷᱤᱰᱤᱭᱳ ᱵᱷᱟᱭᱨᱟᱞ ᱮᱱᱟ᱾ ᱵᱷᱟᱭᱨᱟᱞ ᱠᱟᱛᱮ ᱛᱮᱦᱮᱧ ᱯᱨᱚᱥᱟᱥᱚᱱᱮ ᱦᱮᱡ ᱞᱮᱱᱟ, ᱵᱤᱰᱤᱳ ᱦᱮᱡ ᱞᱮᱱᱟ, ᱵᱷᱤᱮᱞᱰᱚᱵᱞᱤᱭᱩ ᱦᱮᱡ ᱞᱮᱱᱟ, ᱠᱚᱞᱮᱠᱴᱚᱨ ᱴᱷᱮᱱ ᱠᱷᱚᱵᱚᱨ ᱥᱮᱴᱮᱨ ᱟᱠᱟᱱᱟ᱾ ᱱᱩᱠᱩ ᱯᱩᱱᱭᱟᱹ ᱜᱤᱫᱽᱨᱟᱹ ᱥᱚᱨᱠᱟᱨᱟᱜ ᱦᱮᱯᱟᱡᱚᱛ ᱛᱮᱠᱚ ᱪᱟᱞᱟᱜᱼᱟ ᱢᱮᱱᱛᱮ ᱠᱟᱛᱷᱟᱭ ᱮᱢ ᱟᱠᱟᱫᱼᱟ᱾ ᱡᱟᱦᱟᱸᱭ ᱠᱤᱱ ᱛᱤᱸᱜᱩ ᱟᱠᱟᱱᱟ, ᱱᱩᱠᱤᱱ ᱫᱚ ᱱᱩᱠᱩ ᱜᱤᱫᱽᱨᱟᱹ ᱨᱤᱱ ᱠᱟᱠᱟ, ᱟᱹᱠᱤᱱᱤᱡ ᱠᱟᱠᱟ ᱵᱟᱵᱟ, ᱟᱨ ᱤᱱᱟᱹ ᱛᱟᱭᱚᱢ ᱫᱚ ᱟᱹᱠᱤᱱᱤᱡ ᱠᱟᱠᱟ ᱟᱭᱳ, ᱱᱩᱠᱩ ᱯᱩᱱᱭᱟᱹ ᱜᱤᱫᱽᱨᱟᱹ ᱨᱤᱱ᱾ ᱤᱱᱟᱹ ᱥᱟᱶᱛᱮ ᱡᱟᱦᱟᱸᱭ ᱟᱭᱳ ᱦᱚᱲ ᱡᱟᱹᱥᱛᱤ ᱠᱷᱚᱱ ᱡᱟᱹᱥᱛᱤ ᱫᱩᱠᱚᱜ ᱠᱟᱱ ᱛᱟᱦᱮᱱᱮ, ᱱᱩᱠᱤᱱ ᱟᱭᱳ ᱛᱤᱠᱤᱱ ᱞᱮᱸᱜᱟ ᱯᱟᱦᱴᱟ ᱨᱮᱠᱤᱱ ᱛᱤᱸᱜᱩ ᱟᱠᱟᱱᱟ᱾ ᱫᱤᱥᱚᱢ ᱯᱮᱲᱟ, ᱚᱱᱟ ᱵᱷᱤᱰᱤᱭᱳ ᱧᱮᱞ ᱠᱟᱛᱮ ᱛᱤᱱᱟᱹᱝ ᱜᱟᱱ ᱱᱩᱠᱩ ᱴᱷᱮᱱ ᱟᱹᱞᱤᱧᱟᱜ ᱮᱠᱟᱣᱩᱱᱴ ᱛᱮ ᱟᱠᱚ ᱥᱚᱦᱚᱡᱳᱜᱽ ᱞᱟᱹᱜᱤᱫ ᱴᱟᱠᱟ ᱯᱩᱭᱥᱟᱹ ᱠᱚ ᱠᱩᱞ ᱟᱠᱟᱫᱼᱟ᱾ ᱛᱚ ᱴᱟᱠᱟ ᱯᱩᱭᱥᱟᱹ ᱩᱱ ᱡᱚᱦᱚᱜ ᱡᱮᱦᱮᱛᱩ ᱚᱱᱟ ᱯᱷᱳᱱ ᱯᱮ ᱱᱚᱢᱵᱚᱨ ᱵᱟᱝ ᱛᱟᱦᱮᱸ ᱠᱟᱱᱟ, ᱯᱷᱳᱱ ᱯᱮ ᱱᱚᱢᱵᱚᱨ ᱵᱟᱝ ᱛᱟᱦᱮᱸ ᱠᱟᱱ ᱟᱹᱞᱤᱧᱟᱜ ᱮᱠᱟᱣᱩᱱᱴ ᱨᱮᱠᱚ ᱵᱷᱮᱡᱟ ᱞᱮᱫ ᱛᱟᱦᱮᱸᱫ᱾ ᱱᱤᱛᱚᱜ ᱚᱠᱚᱭ ᱚᱠᱚᱭ ᱠᱚ ᱵᱷᱮᱡᱟ ᱟᱠᱟᱫᱼᱟ, ᱛᱤᱱᱟᱹᱝ ᱠᱟᱛᱮ ᱠᱚ ᱵᱷᱮᱡᱟ ᱟᱠᱟᱫᱼᱟ, ᱟᱹᱠᱤᱱ ᱠᱟᱠᱟ ᱵᱟᱵᱟ ᱠᱟᱠᱟ ᱟᱭᱳ ᱚᱱᱟ ᱯᱩᱭᱥᱟᱹ ᱵᱚᱱ ᱪᱟᱞ ᱟᱹᱠᱤᱱᱟ᱾ ᱛᱚ ᱠᱟᱹᱱᱦᱩᱨᱟᱢ ᱦᱟᱸᱥᱫᱟᱜ, ᱠᱟᱹᱱᱦᱩᱨᱟᱢ ᱦᱟᱸᱥᱫᱟᱜ ᱛᱤᱠᱤᱱ ᱩᱱᱠᱤᱱ ᱠᱤᱱ ᱵᱷᱮᱡᱟ ᱟᱠᱟᱫᱼᱟ 1000 ᱴᱟᱠᱟ᱾ ᱠᱟᱹᱱᱦᱩᱨᱟᱢ ᱜᱚᱢᱠᱮ, ᱟᱹᱵᱤᱱᱟᱜ ᱛᱟᱲᱟᱢ ᱰᱟᱦᱟᱨ ᱱᱟᱯᱟᱭ ᱜᱮ, ᱡᱤᱣᱤᱫ ᱜᱮ, ᱡᱤᱭᱟᱹᱲ ᱜᱮ ᱛᱟᱦᱮᱱ ᱢᱟ᱾ ᱱᱩᱠᱩ ᱯᱩᱱᱭᱟᱹ ᱴᱩᱣᱟᱹᱨ ᱜᱤᱫᱽᱨᱟᱹ 1000 ᱴᱟᱠᱟ ᱵᱤᱱ ᱵᱷᱮᱡᱟ ᱟᱠᱟᱫ ᱠᱚᱣᱟ᱾ ᱟᱹᱞᱤᱧ ᱯᱟᱦᱴᱟ ᱠᱷᱚᱱ ᱟᱹᱵᱤᱱᱟᱜ ᱱᱚᱣᱟ ᱴᱟᱠᱟ ᱯᱩᱭᱥᱟᱹ ᱥᱚᱱᱟ ᱛᱷᱟᱹᱨᱤ ᱛᱮᱞᱮ ᱟᱛᱟᱝ ᱫᱟᱨᱟᱢ ᱠᱮᱭᱟ᱾ ᱤᱱᱟᱹ ᱛᱟᱭᱱᱚᱢ ᱡᱷᱟᱲᱠᱷᱚᱸᱰ ᱠᱷᱚᱱ, ᱡᱟᱦᱟᱸᱭ ᱡᱷᱟᱲᱠᱷᱚᱸᱰ ᱠᱷᱚᱱᱮ ᱵᱷᱮᱡᱟ ᱟᱠᱟᱫ ᱠᱤᱥᱠᱩ ᱵᱟᱹᱵᱩ, ᱡᱷᱟᱲᱠᱷᱚᱸᱰ ᱠᱷᱚᱱ ᱠᱤᱥᱠᱩ ᱵᱟᱹᱵᱩᱭ ᱵᱷᱮᱡᱟ ᱟᱠᱟᱫ 800 ᱴᱟᱠᱟ᱾ ᱠᱤᱥᱠᱩ ᱵᱟᱹᱵᱩ, ᱢᱟᱨᱟᱝ ᱵᱩᱨᱩ ᱴᱷᱮᱱ ᱞᱤᱧ ᱱᱮᱦᱚᱨᱚᱜ ᱠᱟᱱᱟ, ᱟᱹᱵᱤᱱᱟᱜ ᱛᱟᱲᱟᱢ ᱰᱟᱦᱟᱨ, ᱟᱹᱵᱤᱱᱟᱜ ᱥᱚᱝᱥᱟᱨ ᱥᱩᱨᱩᱠ ᱜᱮ ᱛᱟᱦᱮᱱ᱾ ᱥᱩᱫᱷᱤᱨ ᱠᱩᱢᱟᱨ ᱴᱩᱰᱩ, ᱥᱩᱫᱷᱤᱨ ᱠᱩᱢᱟᱨ ᱴᱩᱰᱩ ᱨᱟᱭᱨᱚᱝᱯᱩᱨ ᱠᱷᱚᱱ ᱡᱟᱦᱟᱸᱭ ᱵᱷᱮᱡᱟ ᱟᱠᱟᱫ 5000 ᱴᱟᱠᱟ᱾ ᱥᱩᱫᱷᱤᱨ ᱵᱟᱹᱵᱩ, ᱟᱹᱞᱤᱧ ᱢᱟᱨᱟᱝ ᱵᱩᱨᱩ ᱴᱷᱮᱱ ᱞᱤᱧ ᱱᱮᱦᱚᱨᱚᱜ ᱠᱟᱱᱟ, ᱟᱹᱵᱤᱱᱟᱜ ᱡᱤᱭᱚᱱ ᱰᱟᱦᱟᱨ ᱥᱩᱠ ᱜᱮ, ᱥᱟᱶᱟᱨ ᱜᱮ ᱛᱟᱦᱮᱱ ᱢᱟ᱾ ᱟᱹᱵᱤᱱᱟᱜ ᱫᱟᱠᱟ ᱵᱟᱹᱴᱤ ᱠᱷᱚᱱ ᱱᱩᱠᱩ ᱰᱩᱸᱵᱩᱜ ᱵᱤᱱ ᱦᱟᱹᱴᱤᱧ ᱟᱠᱟᱫ ᱠᱚᱣᱟ, 5000 ᱴᱟᱠᱟ ᱵᱤᱱ ᱮᱢ ᱟᱠᱟᱫ᱾ ᱟᱹᱞᱤᱧ ᱫᱷᱚᱱᱪᱤᱛᱨᱤ ᱢᱟᱹᱡᱷᱤ ᱵᱟᱵᱟ ᱯᱟᱦᱴᱟ ᱠᱷᱚᱱ ᱟᱹᱵᱤᱱ ᱥᱟᱭ ᱥᱟᱭ ᱥᱟᱨᱦᱟᱣ ᱞᱤᱧ ᱥᱟᱨᱦᱟᱣᱮᱫ ᱵᱤᱱᱟ᱾ ᱛᱚ ᱫᱤᱥᱚᱢ ᱯᱮᱲᱟ, ᱟᱯᱮ ᱱᱩᱠᱩ ᱯᱮ ᱦᱚᱲ ᱠᱚ ᱮᱢ ᱟᱠᱟᱫᱼᱟ, ᱡᱚᱛᱚ ᱨᱮ ᱦᱩᱭᱩᱜ ᱠᱟᱱᱟ 5000 ᱢᱤᱫᱴᱤᱡ, 1000 ᱴᱟᱠᱟ ᱢᱤᱫᱴᱤᱡ, 800 ᱢᱤᱫᱴᱤᱡ, 6800 ᱴᱟᱠᱟ ᱦᱩᱭ ᱟᱠᱟᱱᱟ᱾ ᱟᱯᱮ ᱠᱚ ᱥᱟᱢᱟᱝ ᱨᱮ ᱟᱹᱠᱤᱱᱤᱡ ᱠᱟᱠᱟ ᱵᱟᱵᱟ ᱛᱮᱦᱮᱧ 6800 ᱴᱟᱠᱟ ᱞᱤᱧ ᱮᱢᱟ ᱠᱚ ᱠᱟᱱᱟ᱾ ᱛᱟᱵᱚᱱ ᱱᱚᱣᱟ ᱵᱷᱤᱰᱤᱭᱳ ᱧᱮᱞ ᱠᱟᱛᱮ ᱟᱯᱮ ᱟᱨ ᱡᱟᱦᱟᱱᱟᱜ ᱢᱮᱥᱮᱡᱽ ᱮᱢ ᱨᱩᱣᱟᱹᱲ ᱯᱮ᱾ ᱱᱩᱠᱤᱱ ᱦᱩᱭᱩᱜ ᱠᱟᱱᱟ, ᱵᱟᱹᱵᱩ, ᱟᱹᱵᱤᱱᱟᱜ ᱯᱚᱨᱤᱪᱚᱭ ᱞᱟᱹᱭ ᱧᱚᱜ ᱵᱤᱱ ᱱᱚᱛᱮ᱾ ᱟᱹᱞᱤᱧᱟᱜ ᱦᱩᱭᱩᱜ ᱠᱟᱱᱟ ᱪᱟᱸᱫᱽᱨᱟᱭ ᱵᱟᱥᱠᱮ, ᱟᱹᱛᱩ ᱪᱟᱸᱫᱤ ᱠᱩᱢᱟᱨ᱾ ᱪᱮᱫ ᱵᱤᱱ ᱢᱮᱛᱟ ᱠᱚᱣᱟ ᱩᱱᱠᱩ ᱥᱚᱦᱚᱡᱳᱜᱽ ᱠᱚ ᱮᱢ ᱟᱠᱟᱫ ᱠᱚᱣᱟ ᱯᱩᱱᱭᱟᱹ ᱜᱤᱫᱽᱨᱟᱹ? ᱥᱟᱭ ᱥᱟᱭ ᱞᱤᱧ ᱡᱚᱦᱟᱨᱚᱜ ᱠᱟᱱᱟ ᱟᱠᱚ ᱴᱷᱮᱱ᱾ ᱥᱟᱭ ᱥᱟᱭ᱾ ᱟᱠᱚ ᱡᱟᱦᱟᱸ ᱛᱤᱱᱟᱹᱜ ᱥᱚᱦᱚᱡᱳᱜᱽ ᱵᱷᱮᱡᱟ ᱟᱠᱟᱫ, ᱟᱹᱰᱤ ᱟᱹᱰᱤ ᱥᱟᱨᱦᱟᱣ᱾ ᱥᱟᱨᱦᱟᱣ᱾ ᱴᱷᱤᱠ ᱜᱮᱭᱟ, ᱱᱩᱠᱤᱱᱤᱡ ᱢᱟᱨᱟᱝᱤᱡ ᱵᱤᱴᱤ, ᱢᱟᱨᱟᱝᱤᱡ ᱵᱤᱴᱤ ᱥᱟᱵᱟᱭ, ᱥᱟᱵ ᱠᱟᱛᱮ ᱢᱟ ᱵᱟᱱᱟ ᱦᱚᱲ ᱛᱮ ᱥᱟᱵ ᱢᱮ᱾ ᱟᱢ ᱦᱚᱸ ᱥᱟᱵ ᱢᱮ, ᱵᱤᱴᱤ ᱟᱢ ᱦᱚᱸ ᱥᱟᱵ ᱢᱮ᱾ ᱟᱯᱮ ᱱᱚᱣᱟ ᱯᱷᱳᱴᱳ ᱯᱮ ᱧᱮᱞᱮᱜᱼᱟ᱾ ᱳᱠᱮ, ᱴᱷᱤᱠ ᱜᱮᱭᱟ, ᱥᱟᱵ ᱢᱮ᱾ ᱟᱠᱚ ᱵᱚ ᱪᱟᱞᱟᱫ ᱠᱚᱣᱟ 6800 ᱴᱟᱠᱟ ᱢᱤᱫᱴᱤᱡ ᱫᱚ᱾ ᱫᱤᱥᱚᱢ ᱯᱮᱲᱟ, ᱟᱨ ᱢᱤᱫᱴᱤᱡ ᱠᱟᱛᱷᱟ, ᱱᱩᱠᱩ ᱯᱩᱱᱭᱟᱹ ᱴᱩᱣᱟᱹᱨ ᱜᱤᱫᱽᱨᱟᱹ ᱵᱟᱠᱷᱨᱟ ᱡᱟᱦᱟᱸᱭ ᱜᱮ 1 ᱴᱟᱠᱟᱭᱮᱱ, 2 ᱴᱟᱠᱟᱭᱮᱱ, 5 ᱴᱟᱠᱟᱭᱮᱱ, ᱡᱩᱫᱤ ᱯᱷᱳᱱ ᱯᱮ ᱱᱚᱢᱵᱚᱨ ᱯᱮ ᱧᱟᱢ ᱠᱟᱱᱟ, ᱢᱟᱲᱟᱝ ᱵᱟᱝ ᱧᱟᱢ ᱞᱮᱱ ᱛᱟᱦᱮᱸᱫ, ᱡᱟᱦᱟᱸ ᱯᱷᱳᱱ ᱨᱮ ᱵᱟᱝ ᱮᱢ ᱞᱮᱱ ᱛᱟᱦᱮᱸᱫ, ᱥᱩᱠᱟᱱᱛᱤ ᱵᱟᱥᱠᱮ, SBI bank, code number ᱦᱚᱸ ᱯᱮ ᱧᱟᱢ ᱫᱟᱲᱮᱭᱟᱜᱼᱟ᱾ ᱥᱩᱠᱟᱱᱛᱤ ᱵᱟᱥᱠᱮ, ᱟᱹᱠᱤᱱᱟᱜ ᱯᱷᱳᱱ ᱱᱚᱢᱵᱚᱨ ᱦᱩᱭᱩᱜ ᱠᱟᱱᱟ 8249765202᱾ ᱥᱩᱠᱟᱱᱛᱤ ᱵᱟᱥᱠᱮ, ᱱᱚᱣᱟ ᱜᱮ ᱯᱷᱳᱱ ᱯᱮ ᱱᱚᱢᱵᱚᱨ, ᱱᱚᱣᱟ ᱜᱮ ᱵᱮᱝᱠ ᱮᱠᱟᱣᱩᱱᱴ, ᱱᱚᱣᱟ ᱜᱮ ᱯᱷᱳᱱ ᱱᱚᱢᱵᱚᱨ ᱦᱚᱸ᱾ ᱟᱹᱠᱤᱱ ᱥᱟᱞᱟᱜ ᱨᱚᱯᱚᱲ ᱠᱟᱛᱮ, ᱟᱹᱠᱤᱱ ᱥᱟᱞᱟᱜ ᱵᱩᱜᱤ ᱵᱟᱹᱲᱤᱡ ᱨᱚᱯᱚᱲ ᱠᱟᱛᱮ ᱯᱷᱳᱱ ᱯᱮ ᱵᱷᱮᱡᱟᱭᱟ᱾ 1 ᱴᱟᱠᱟ ᱯᱩᱭᱥᱟᱹ ᱢᱟᱲᱟᱝ ᱯᱮ ᱰᱟᱞᱟᱣ ᱢᱟᱲᱟᱝᱟ, ᱜᱟᱱᱚᱜ ᱠᱟᱱᱟ ᱪᱮ ᱵᱟᱝᱟ, ᱛᱟᱯᱚᱨᱮ ᱱᱩᱠᱩ ᱯᱚᱨᱤᱵᱟᱨ ᱡᱚᱛᱚ ᱦᱚᱲ ᱠᱚ ᱧᱟᱢᱟ᱾ ᱡᱟᱦᱟᱸᱭ ᱟᱹᱞᱤᱧ ᱠᱷᱚᱱ ᱡᱚᱡᱚᱢ ᱯᱟᱦᱴᱟ ᱨᱮ ᱠᱟᱹᱴᱤᱡ ᱦᱩᱭᱩᱜ ᱠᱟᱱᱟ᱾ ᱥᱟᱱᱟᱢ ᱫᱤᱥᱚᱢ ᱯᱮᱲᱟ ᱠᱚ ᱡᱚᱦᱟᱨ᱾ ᱴᱩᱣᱟᱹᱨ ᱜᱤᱫᱽᱨᱟᱹ ᱵᱟᱠᱷᱨᱟ ᱱᱚᱝᱠᱟ ᱜᱮ ᱟᱯᱮᱭᱟᱜ ᱠᱷᱟᱴᱟᱣ ᱠᱷᱚᱱ, ᱟᱯᱮᱭᱟᱜ ᱫᱷᱚᱱ ᱠᱷᱚᱱ ᱯᱮ ᱪᱟᱯᱟᱫ ᱟᱠᱟᱫᱼᱟ᱾ ᱢᱟᱨᱟᱝ ᱵᱩᱨᱩ ᱟᱹᱰᱤ ᱠᱷᱚᱱ ᱟᱹᱰᱤ ᱟᱹᱥᱤᱥ ᱟᱯᱮ ᱢᱟᱭ᱾ ᱥᱟᱱᱟᱢ ᱫᱤᱥᱚᱢ ᱯᱮᱲᱟ ᱠᱚ ᱡᱚᱦᱟᱨ᱾ ᱡᱚᱜᱽᱫᱤᱥ ᱢᱩᱨᱢᱩ ᱥᱟᱶ ᱥᱟᱶᱛᱮ ᱱᱚᱣᱟ ᱠᱟᱛᱷᱟ ᱵᱟᱲᱟᱭ ᱠᱟᱛᱮ ᱴᱷᱟᱹᱠᱩᱨᱢᱩᱸᱰᱟᱹ ᱵᱚᱱᱚᱛ ᱨᱤᱱ BDO ᱟᱡ ᱨᱤᱱ ᱥᱴᱟᱯ ᱠᱚ ᱤᱫᱤ ᱠᱟᱛᱮ ᱚᱱᱟ ᱪᱟᱹᱱᱫᱤ ᱠᱷᱚᱢᱲ ᱟᱹᱛᱩ ᱛᱮᱭ ᱥᱮᱴᱮᱨ ᱞᱮᱱᱟ ᱩᱱᱠᱩ ᱜᱤᱫᱟᱹᱨᱟᱜ ᱱᱚᱣᱟ ᱫᱩᱠ ᱠᱟᱛᱷᱟ ᱵᱩᱡᱷᱟᱹᱣ ᱞᱟᱹᱜᱤᱫ᱾ ᱟᱨ ᱴᱷᱟᱹᱠᱩᱨᱢᱩᱸᱰᱟᱹ BDO ᱦᱚᱸ ᱟᱡ ᱥᱟᱞᱟᱜ ᱛᱤᱱᱟᱹᱜ ᱜᱟᱱ ᱪᱟᱣᱞᱮ ᱠᱚ ᱟᱨ ᱛᱤᱱᱟᱹᱜ ᱜᱟᱱ ᱡᱚᱢ ᱡᱤᱱᱤᱥ ᱠᱚᱭ ᱤᱫᱤ ᱛᱟᱨᱟ ᱞᱮᱫᱼᱟ ᱟᱨ ᱩᱱᱠᱩ ᱜᱤᱫᱟᱹᱨ ᱮ ᱮᱢᱟᱦᱟᱫ ᱠᱚ ᱛᱟᱦᱮᱸᱫ᱾ ᱟᱨ ᱱᱚᱣᱟᱭ ᱞᱟᱹᱭ ᱞᱮᱫᱼᱟ ᱫᱚ ᱟᱹᱰᱤ ᱞᱚᱜᱚᱱ ᱛᱮ ᱞᱚᱜᱚᱱ ᱱᱩᱠᱩ ᱜᱤᱫᱟᱹᱨ ᱚᱠᱟ ᱞᱮᱠᱟ ᱛᱷᱚᱭᱛᱷᱟᱱ ᱠᱚᱣᱟᱞᱮ, ᱚᱠᱟ ᱞᱮᱠᱟ ᱟᱠᱚ ᱠᱚ ᱚᱞᱚᱜ ᱯᱟᱲᱦᱟᱜᱼᱟ, ᱱᱚᱣᱟ ᱨᱮᱱᱟᱝ ᱞᱚᱜᱚᱱ ᱫᱷᱟᱨᱟ ᱵᱮᱵᱚᱥᱛᱟ ᱦᱩᱭᱩᱜᱼᱟ ᱢᱮᱱᱛᱮ ᱞᱟᱹᱭ ᱞᱮᱫᱼᱟᱭ᱾ ନମସ୍କାର, ମୁଁ ସୁଶାନ୍ତ କୁମାର ସାହୁ, ମୁଁ WRC ବ୍ଲକରେ ମଙ୍ଗଳ ସମ୍ପ୍ରସାରଣ ଅଧିକାରୀ। କ'ଣ କହିବେ ସାର୍ ଆଜି? ପୂର୍ବ ସୂଚନା ପାଇଥିଲୁ ତ BDO ସାର୍ଙ୍କ ନିର୍ଦ୍ଦେଶ କ୍ରମେ ଆମେ ଆଜି ଆସିଥିଲୁ ଦେଖିବାକୁ କ'ଣ ଆକ୍ଚୁଆଲି। ଚାରି ଜଣ ଛୁଆ ଅଛନ୍ତି, ଜଣେ 13 ବର୍ଷ, ଜଣେ 12 ବର୍ଷ, ଆଉ ଜଣେ 6 ବର୍ଷ, ଆଉ ଜଣେ 2.5 ବର୍ଷ। ତ ଆମର ଜିଲ୍ଲାର ଯେଉଁ DCPO madam ଅଛନ୍ତି, ତାଙ୍କ ଅଫିସ୍ ସହିତ କଥା ହେଲୁ। ସେମାନେ ସହାୟତା କରିବେ ସରକାରୀ ସ୍ତର ଯାହା ଅଛି। ଆଉ ଯେଉଁ ରହିଲେ ପିଲାମାନେ, ଆମେ ତାକୁ ଆମର ଯେଉଁ ଆଶ୍ରମ ସ୍କୁଲ ଅଛି ସେଠି ଯେଉଁଠି ବି ହେବ ଆମେ ତାଙ୍କୁ ନାମ ଲେଖା କରାଇବୁ। କ'ଣ ଆଜି ସାହାଯ୍ୟ କ'ଣ ସବୁ ଆଣିଛନ୍ତି? ତ ସରକାରୀ ସ୍ତରରେ ଆମେ ତ ଏଇଟା ସାହାଯ୍ୟ କରିବୁ। ଏମିତି ମାନବିକତା ଦୃଷ୍ଟିରୁ ଛୁଆଙ୍କ ପାଇଁ କିଛି ଶୁଖିଲା ଖାଦ୍ୟ ଆଉ ରାସନ ଚାଉଳ କିଛି ଏମିତି ସେଟା ଆମେ।